ᱚᱠᱚᱭᱴᱟᱜ ᱜᱮ ᱵᱷᱳᱴ ᱵᱟᱵᱚᱱ ᱮᱢᱟ ᱠᱚᱣᱟ᱾ ᱮᱠ ᱱᱚᱢᱵᱚᱨ, ᱱᱩᱠᱩ ᱟᱵᱚ ᱞᱟᱹᱜᱤᱫ ᱛᱮ ᱪᱮᱫ ᱦᱚᱸ ᱵᱮᱥ ᱦᱩᱫᱤᱥ ᱣᱟᱞᱟ ᱵᱟᱝ ᱠᱟᱱᱟ ᱠᱚ᱾ ᱡᱩᱫᱤ ᱵᱮᱥ ᱦᱩᱫᱤᱥ ᱣᱟᱞᱟ ᱠᱚ ᱛᱟᱦᱮᱸ ᱠᱚᱜᱼᱟ, ᱛᱚ ᱵᱤᱫᱷᱟᱭᱚᱠ ᱡᱩᱫᱤ ᱵᱮᱥ ᱦᱩᱫᱤᱥ ᱣᱟᱞᱟᱭ ᱛᱟᱦᱮᱸ ᱠᱚᱜᱼᱟ ᱟᱹᱫᱤᱵᱟᱹᱥᱤ ᱞᱟᱹᱜᱤᱫ, ᱛᱚᱵᱮ ᱫᱚ ᱵᱮᱱᱟᱨ ᱯᱳᱥᱴᱟᱨ ᱛᱮᱠᱚ ᱯᱮᱨᱮᱡ ᱠᱮᱭᱟ ᱵᱟᱡᱟᱨ, "ᱥᱚᱦᱨᱟᱭ ᱠᱤ ᱥᱩᱵᱷᱠᱟᱢᱱᱟᱭ, ᱥᱚᱦᱨᱟᱭ ᱠᱤ ᱵᱟᱫᱷᱟᱭ ᱦᱳ, ᱥᱚᱦᱨᱟᱭ ᱞᱟᱹᱜᱤᱫ ᱥᱟᱹᱜᱩᱱ ᱡᱚᱦᱟᱨ᱾" ᱩᱱᱟᱹᱜ ᱢᱟᱨᱟᱝ ᱯᱚᱨᱚᱵᱽ ᱠᱟᱱ ᱛᱟᱞᱮᱭᱟ, ᱟᱨ ᱪᱮᱫ ᱟᱯᱮ ᱫᱚ ᱛᱤᱡᱩ ᱯᱮ ᱵᱩᱡᱷᱟᱹᱣ ᱠᱮᱫ ᱞᱮᱭᱟ ᱥᱮ ᱪᱮᱫ? सभी हिंदू धर्मावलंबियों को एवं जिले वासियों को दीपावली पर्व की हार्दिक शुभकामनाएं। मैं आपका विधायक इरफान अंसारी। सभी राज्यवासियों को दुर्गा पूजा पर्व की अपार शुभकामनाएं। मैं आपका मुख्यमंत्री हेमंत सोरेन। सभी देशवासियों को एवं छठ व्रतियों को छठ पर्व की, छठ महापर्व की हार्दिक शुभकामनाएं। मैं आपका सांसद, गोड्डा सांसद निशिकांत दुबे। सभी मुस्लिम धर्मावलंबियों को ईद उल फितर की हार्दिक शुभकामनाएं। मैं आपका प्रतिपक्ष नेता बाबूलाल मरांडी। ᱟᱨ ᱱᱚᱝᱠᱟ ᱜᱮ ᱥᱟᱭ ᱥᱟᱭ ᱯᱳᱥᱴᱟᱨ ᱵᱮᱱᱟᱨ ᱮᱢ ᱧᱮᱞᱟ ᱵᱟᱡᱟᱨ ᱮᱢ ᱵᱚᱞᱚ ᱞᱮᱱᱠᱷᱟᱱ᱾ ᱱᱚᱜᱚᱨ ᱚᱫᱷᱭᱚᱠᱥ, ᱡᱤᱞᱟ ᱚᱫᱷᱭᱚᱠᱥ, ᱵᱤᱫᱷᱟᱭᱚᱠ, ᱥᱟᱝᱥᱚᱫ, ᱢᱚᱱᱛᱨᱤ, ᱥᱚᱢᱟᱡᱽ ᱥᱮᱵᱤ ᱢᱮᱱ ᱠᱟᱛᱮ ᱦᱤᱱᱫᱩ ᱠᱚᱣᱟᱜ ᱥᱟᱱᱟᱢ ᱯᱚᱨᱚᱵᱽ ᱨᱮ, ᱢᱩᱥᱞᱤᱢ ᱠᱚᱣᱟᱜ ᱥᱟᱱᱟᱢ ᱯᱚᱨᱚᱵᱽ ᱨᱮ, ᱤᱥᱟᱭ ᱠᱚᱣᱟᱜ ᱥᱟᱱᱟᱢ ᱯᱚᱨᱚᱵᱽ ᱨᱮ, ᱡᱮᱱ ᱥᱤᱠᱷ ᱠᱚᱣᱟᱜ ᱥᱟᱱᱟᱢ ᱯᱚᱨᱚᱵᱽ ᱨᱮ ᱯᱳᱥᱴᱟᱨ ᱵᱮᱱᱟᱨ ᱛᱮ ᱜᱚᱴᱟ ᱵᱟᱡᱟᱨ ᱯᱮᱨᱮᱡ ᱠᱚᱜᱼᱟ᱾ ᱫᱷᱟᱱᱵᱟᱫᱽ, ᱡᱟᱢᱛᱟᱲᱟ, ᱫᱩᱢᱠᱟ, ᱡᱟᱢᱥᱮᱫᱽᱯᱩᱨ, ᱯᱩᱨᱩᱞᱤᱭᱟ, ᱡᱷᱟᱲᱜᱨᱟᱢ, ᱠᱳᱞᱠᱟᱛᱟ, ᱜᱩᱣᱟᱦᱟᱴᱤ, ᱵᱷᱩᱵᱽᱱᱮᱥᱣᱚᱨ, ᱵᱟᱨᱤᱯᱟᱫᱟ ᱟᱨ ᱥᱟᱱᱟᱢ ᱵᱟᱡᱟᱨ ᱠᱚᱨᱮ ᱜᱮ ᱚᱱᱠᱟ ᱜᱮ᱾ ᱫᱩᱨᱜᱟ ᱯᱩᱡᱟ ᱥᱮᱴᱮᱨᱚᱜ ᱠᱷᱚᱱ 15 ᱫᱤᱱ ᱞᱟᱦᱟ ᱠᱷᱚᱱ ᱜᱮ ᱫᱩᱨᱜᱟ ᱯᱩᱡᱟ ᱠᱤ ᱰᱷᱮᱨ ᱥᱟᱨᱤ ᱵᱟᱫᱷᱟᱭ, ᱫᱩᱨᱜᱟ ᱯᱩᱡᱟ ᱠᱤ ᱟᱯᱟᱨ ᱥᱩᱵᱷᱠᱟᱢᱱᱟᱭ, ᱦᱟᱹᱱᱤ ᱱᱮᱛᱟ ᱱᱟᱹᱭ ᱱᱮᱛᱟ ᱠᱚᱣᱟᱜ ᱵᱮᱱᱟᱨ ᱯᱳᱥᱴᱟᱨ ᱛᱮ ᱜᱚᱴᱟ ᱵᱟᱡᱟᱨ ᱮᱥᱮᱫ ᱠᱚᱜᱼᱟ᱾ ᱚᱱᱠᱟ ᱜᱮ ᱤᱫ ᱥᱮᱴᱮᱨᱚᱜ ᱠᱷᱚᱱ 15 ᱫᱤᱱ ᱞᱟᱦᱟ ᱠᱷᱚᱱ ᱜᱮ ᱤᱫ ᱠᱤ ᱥᱩᱵᱷᱠᱟᱢᱱᱟᱭ, ᱤᱫ ᱠᱤ ᱵᱟᱫᱷᱟᱭ, ᱡᱟᱦᱟᱸ ᱥᱮᱫ ᱜᱮᱢ ᱠᱚᱭᱚᱜ ᱚᱱᱛᱮ ᱜᱮ ᱤᱫ ᱠᱤ ᱥᱩᱵᱷᱠᱟᱢᱱᱟ ᱜᱮᱢ ᱧᱮᱞ ᱧᱟᱢᱟ᱾ मैं नगर अध्यक्ष, मैं जिला अध्यक्ष, मैं सांसद, मैं विधायक, मैं मंत्री, मैं समाजसेवी, ᱮᱢᱟᱱ ᱮᱢᱟᱱ᱾ ᱢᱮᱱᱠᱷᱟᱱ ᱟᱹᱫᱤᱵᱟᱹᱥᱤ ᱠᱚᱣᱟᱜ ᱡᱚᱠᱷᱚᱱ ᱯᱚᱨᱚᱵᱽ ᱥᱮᱴᱮᱨᱚᱜᱼᱟ, ᱩᱱ ᱨᱮᱫᱚ ᱵᱷᱟᱸᱰᱟᱱ ᱚᱲᱟᱜ ᱞᱮᱠᱟ ᱜᱚᱴᱟ ᱵᱟᱡᱟᱨ ᱪᱮᱫ ᱵᱮᱱᱟᱨ ᱯᱳᱥᱴᱟᱨ ᱜᱮ ᱵᱟᱢ ᱧᱮᱞ ᱧᱟᱢᱟ᱾ ᱢᱮᱱ ᱫᱚᱵᱚᱱ ᱢᱮᱱ ᱜᱮᱭᱟ ᱱᱚᱣᱟ ᱫᱚ ᱦᱟᱹᱛᱤ ᱞᱮᱠᱟᱱ ᱯᱚᱨᱚᱵᱽ ᱠᱟᱱ ᱛᱟᱵᱚᱱᱟ, ᱢᱮᱱᱠᱷᱟᱱ ᱦᱟᱹᱛᱤ ᱞᱮᱠᱟᱱ ᱯᱚᱨᱚᱵᱽ ᱨᱮ ᱜᱚᱴᱟ ᱵᱟᱡᱟᱨ ᱨᱮ ᱚᱠᱚᱨ ᱦᱚᱸ ᱢᱤᱫᱴᱮᱱ ᱪᱩᱴᱤᱭᱟᱹ ᱞᱮᱠᱟᱱ ᱵᱮᱱᱟᱨ ᱯᱳᱥᱴᱟᱨ ᱦᱚᱸ ᱡᱮ ᱚᱱᱟ ᱨᱮᱠᱚ ᱚᱞ ᱟᱠᱟᱫᱟ ᱡᱮ ᱥᱚᱦᱨᱟᱭ ᱯᱚᱨᱚᱵᱽ ᱠᱤ ᱰᱷᱮᱨ ᱥᱟᱨᱤ ᱵᱟᱫᱷᱟᱭ, ᱥᱚᱦᱨᱟᱭ ᱯᱚᱨᱚᱵᱽ ᱠᱤ ᱰᱷᱮᱨ ᱥᱟᱨᱤ ᱥᱩᱵᱷᱠᱟᱢᱱᱟᱭ᱾ ᱵᱟᱝ ᱫᱚ ᱫᱷᱟᱱᱵᱟᱫᱽ, ᱵᱟᱝ ᱫᱚ ᱡᱟᱢᱛᱟᱲᱟ, ᱵᱟᱝ ᱫᱚ ᱡᱟᱢᱥᱮᱫᱽᱯᱩᱨ, ᱵᱟᱝ ᱫᱚ ᱠᱳᱞᱠᱟᱛᱟ, ᱵᱟᱝ ᱫᱚ ᱵᱟᱨᱤᱯᱟᱫᱟ, ᱵᱟᱝ ᱫᱚ ᱵᱷᱩᱵᱽᱱᱮᱥᱚᱨ, ᱵᱟᱝ ᱫᱚ ᱡᱷᱟᱲᱜᱨᱟᱢ, ᱵᱟᱝ ᱫᱚ ᱯᱩᱨᱩᱞᱤᱭᱟ, ᱚᱠᱟ ᱨᱮᱦᱚᱸ ᱱᱚᱝᱠᱟ ᱡᱟᱦᱟᱸ ᱴᱷᱮᱡ ᱵᱟᱢ ᱧᱮᱞ ᱧᱟᱢᱟ ᱢᱤᱫ ᱠᱚᱱᱟ ᱨᱮᱦᱚᱸ ᱡᱮ ᱚᱸᱰᱮ ᱠᱚ ᱚᱞ ᱟᱠᱟᱜᱼᱟ ᱢᱤᱫᱴᱮᱱ ᱵᱮᱱᱟᱨ ᱨᱮ ᱡᱮ ᱥᱚᱦᱨᱟᱭ ᱯᱚᱨᱚᱵᱽ ᱠᱤ ᱦᱟᱨᱫᱤᱠ ᱥᱩᱵᱷᱠᱟᱢᱱᱟᱭ᱾ ᱢᱮᱱᱠᱷᱟᱱ ᱫᱤᱠᱩ ᱠᱚᱣᱟᱜ ᱡᱟᱦᱟᱱᱟᱜ ᱜᱮ ᱯᱚᱨᱚᱵᱽ ᱥᱮᱴᱮᱨᱚᱜ, ᱩᱱ ᱨᱮᱜᱮ ᱜᱚᱴᱟ ᱵᱟᱡᱟᱨ ᱵᱮᱱᱟᱨ ᱯᱳᱥᱴᱟᱨ ᱛᱮ ᱯᱮᱨᱮᱡ ᱠᱚᱜᱼᱟ, ᱦᱟᱨᱫᱤᱠ ᱥᱩᱵᱷᱠᱟᱢᱱᱟᱭ, ᱦᱟᱨᱫᱤᱠ ᱥᱩᱵᱷᱠᱟᱢᱱᱟᱭ᱾ ᱟᱨ ᱚᱱᱟᱨᱮ ᱮᱠᱮᱱ ᱟᱵᱚ ᱟᱹᱫᱤᱵᱟᱹᱥᱤ ᱱᱮᱛᱟ ᱜᱮ ᱵᱟᱝ, ᱫᱤᱠᱩ ᱱᱮᱛᱟ ᱦᱚᱸᱠᱚ ᱛᱟᱦᱮᱱᱟ, ᱥᱟᱱᱟᱢ ᱱᱮᱛᱟ ᱜᱮᱠᱚ ᱛᱟᱦᱮᱱᱟ᱾ ᱟᱨ ᱥᱟᱱᱟᱢ ᱱᱮᱛᱟ ᱜᱮ, ᱥᱟᱱᱟᱢ ᱦᱚᱲ ᱜᱮ ᱢᱩᱥᱞᱤᱢ ᱠᱚᱣᱟᱜ ᱥᱟᱱᱟᱢ ᱯᱚᱨᱚᱵᱽ ᱨᱮ ᱥᱩᱵᱷᱠᱟᱢᱱᱟ ᱠᱚ ᱮᱢᱚᱜᱼᱟ, ᱦᱤᱱᱫᱩ ᱠᱚᱣᱟᱜ ᱥᱟᱱᱟᱢ ᱯᱚᱨᱚᱵᱽ ᱨᱮ ᱥᱩᱵᱷᱠᱟᱢᱱᱟ ᱠᱚ ᱮᱢᱚᱜᱼᱟ, ᱢᱮᱱᱠᱷᱟᱱ ᱟᱵᱚᱣᱟᱜ ᱯᱚᱨᱚᱵᱽ ᱨᱮᱫᱚ ᱥᱩᱵᱷᱠᱟᱢᱱᱟ ᱫᱚ ᱵᱟᱠᱚ ᱮᱢᱚᱜᱼᱟ᱾ ᱛᱚᱵᱮ ᱤᱧ ᱫᱚ ᱩᱱᱠᱩ ᱥᱟᱱᱟᱢ ᱵᱤᱫᱷᱟᱭᱚᱠ, ᱥᱟᱝᱥᱚᱫ, ᱢᱚᱱᱛᱨᱤ, ᱱᱚᱜᱚᱨ ᱚᱫᱷᱭᱚᱠᱥ, ᱡᱤᱞᱟ ᱚᱫᱷᱭᱚᱠᱥ, ᱥᱚᱢᱟᱡᱽ ᱥᱮᱵᱤ, ᱩᱱᱠᱩ ᱴᱷᱮᱱ ᱠᱩᱠᱞᱤᱧ ᱫᱚᱦᱚᱭᱟ ᱡᱮ ᱟᱯᱮ ᱯᱮ ᱢᱮᱱᱟ ᱡᱮ ᱟᱹᱫᱤᱵᱟᱹᱥᱤ ᱥᱟᱞᱟᱜ ᱟᱹᱰᱤ ᱡᱟᱹᱥᱛᱤ ᱫᱩᱯᱞᱟᱹᱲ ᱢᱮᱱᱟᱜ ᱛᱟᱞᱮᱭᱟ, ᱟᱹᱰᱤ ᱡᱟᱹᱥᱛᱤ ᱦᱨᱤᱫᱚᱭ ᱛᱮ ᱡᱚᱯᱲᱟᱣ ᱢᱮᱱᱟᱜ ᱞᱮᱭᱟ, ᱩᱠᱩᱨ ᱛᱟᱯᱮ ᱦᱚᱸ ᱡᱚᱯᱲᱟᱣ ᱫᱚ ᱫᱮᱠᱷᱟᱜ ᱠᱟᱱᱟ? ᱦᱤᱱᱫᱩ ᱠᱚᱣᱟᱜ, ᱢᱩᱥᱞᱤᱢ ᱠᱚᱣᱟᱜ, ᱥᱤᱠᱷ ᱠᱚᱣᱟᱜ, ᱤᱥᱟᱭ ᱠᱚᱣᱟᱜ, ᱩᱱᱠᱩᱣᱟᱜ ᱯᱚᱨᱚᱵᱽ ᱨᱮᱫᱚ ᱟᱯᱮ ᱥᱟᱹᱜᱩᱱ ᱡᱚᱦᱟᱨ ᱯᱮ ᱪᱟᱞᱟ, ᱢᱮᱱ ᱯᱮ ᱦᱟᱨᱫᱤᱠ ᱥᱩᱵᱷᱠᱟᱢᱱᱟᱭ᱾ ᱢᱮᱱᱠᱷᱟᱱ ᱟᱞᱮᱭᱟᱜ ᱞᱟᱹᱜᱤᱫ ᱛᱮᱫᱚ ᱩᱠᱩᱨ ᱛᱟᱯᱮ ᱦᱟᱨᱫᱤᱠ ᱥᱩᱵᱷᱠᱟᱢᱱᱟᱭ? ᱩᱠᱩᱨ ᱛᱟᱯᱮ ᱫᱤᱞᱤ ᱡᱚᱦᱟᱨ, ᱫᱤᱞᱤ ᱥᱩᱵᱷᱠᱟᱢᱱᱟᱭ? ᱪᱮᱫ ᱯᱮ ᱵᱩᱡᱷᱟᱹᱣ ᱠᱮᱫ ᱞᱮᱭᱟ ᱟᱞᱮ ᱫᱚ? ᱵᱩᱡᱷᱟᱹᱜ ᱠᱟᱱᱟ ᱟᱞᱮ ᱫᱚ ᱛᱤᱡᱩ ᱜᱮᱯᱮ ᱵᱩᱡᱷᱟᱹᱣ ᱠᱮᱫ ᱞᱮᱭᱟ, ᱛᱤᱡᱩ, ᱡᱮ ᱱᱩᱠᱩ ᱞᱟᱹᱜᱤᱫ ᱫᱚ ᱪᱮᱫ ᱦᱚᱸ ᱵᱟᱝ ᱥᱩᱵᱷᱠᱟᱢᱱᱟ ᱫᱚᱨᱠᱟᱨᱚᱜᱼᱟ, ᱱᱩᱠᱩᱣᱟᱜ ᱯᱚᱨᱚᱵᱽ ᱫᱚ ᱪᱮᱫ ᱦᱚᱸ ᱵᱟᱝ ᱠᱟᱱᱟ, ᱯᱷᱟᱞᱛᱩ ᱜᱮᱭᱟ᱾ ᱟᱞᱮ ᱦᱟᱹᱛᱤ ᱞᱮᱠᱟᱱ ᱯᱚᱨᱚᱵᱽ ᱞᱮ ᱢᱟᱱᱟᱣ ᱮᱫᱟ, ᱩᱱᱟᱹᱜ ᱢᱟᱨᱟᱝ ᱯᱚᱨᱚᱵᱽ ᱞᱮ ᱢᱟᱱᱟᱣ ᱮᱫᱟ, ᱩᱱᱟᱹᱜ ᱥᱮᱫᱟᱭ ᱠᱷᱚᱱ ᱞᱮ ᱢᱟᱱᱟᱣ ᱟᱹᱜᱩᱭᱮᱫᱟ, ᱩᱱᱟᱹᱜ ᱫᱩᱯᱞᱟᱹᱲ ᱛᱮᱞᱮ ᱢᱟᱱᱟᱣ ᱮᱫᱟ, ᱩᱱᱟᱹᱜ ᱨᱟᱹᱥᱠᱟᱹ ᱛᱮᱞᱮ ᱢᱟᱱᱟᱣ ᱮᱫᱟ, ᱟᱨ ᱟᱯᱮ ᱴᱷᱮᱱ ᱫᱚ ᱟᱞᱮ ᱞᱟᱹᱜᱤᱫ ᱡᱟᱦᱟᱱ ᱢᱚᱱᱮ ᱜᱮ ᱵᱟᱹᱱᱩᱜ ᱛᱟᱯᱮᱭᱟ᱾ ᱡᱟᱦᱟᱸᱭ ᱠᱚᱯᱮ ᱢᱮᱱᱟ ᱯᱟᱞᱮ, ᱟᱢ ᱫᱚ ᱪᱮᱫ ᱚᱱᱟ ᱥᱩᱵᱷᱠᱟᱢᱱᱟ ᱜᱮ ᱫᱚᱨᱠᱟᱨᱟᱢ ᱠᱟᱱᱟ, ᱥᱟᱹᱜᱩᱱ ᱡᱚᱦᱟᱨ ᱜᱮ ᱫᱚᱨᱠᱟᱨᱟᱢ ᱠᱟᱱᱟ ᱟᱞᱮ ᱟᱯᱮᱭᱟᱜ ᱯᱚᱨᱚᱵᱽ ᱨᱮ? ᱤᱱᱟᱹ ᱠᱷᱟᱱ ᱜᱮ ᱦᱩᱭᱮᱱᱟ᱾ ᱟᱢ ᱫᱚ ᱵᱤᱠᱟᱥ ᱫᱚ ᱵᱟᱝ ᱫᱚᱨᱠᱟᱨᱟᱢ ᱠᱟᱱᱟ, ᱞᱟᱦᱟᱱᱛᱤ ᱫᱚ ᱵᱟᱝ ᱫᱚᱨᱠᱟᱨᱟᱢ ᱠᱟᱱᱟ, ᱨᱳᱰ ᱯᱩᱞ ᱯᱩᱞᱤᱭᱟ ᱫᱚ ᱵᱟᱝ ᱫᱚᱨᱠᱟᱨᱟᱢ ᱠᱟᱱᱟ, ᱯᱮᱱᱥᱚᱱ ᱠᱚᱫᱚ ᱵᱟᱝ ᱫᱚᱨᱠᱟᱨᱟᱢ ᱠᱟᱱᱟ, ᱚᱞ ᱯᱟᱲᱦᱟᱣ ᱨᱮᱱᱟᱜ ᱥᱠᱩᱞ ᱠᱚᱫᱚ ᱵᱟᱝ ᱫᱚᱨᱠᱟᱨᱟᱢ ᱠᱟᱱᱟ᱾ ᱱᱚᱣᱟ ᱠᱚ ᱤᱧ ᱴᱷᱮᱱ ᱯᱮ ᱠᱩᱠᱞᱤᱭᱟ, ᱛᱚ ᱤᱧ ᱦᱚᱸ ᱟᱯᱮ ᱴᱷᱮᱱ ᱤᱧ ᱠᱩᱠᱞᱤᱭᱮᱫᱼᱟ, ᱪᱮᱫ ᱤᱥᱟᱭ ᱫᱚ ᱵᱟᱝ ᱫᱚᱨᱠᱟᱨ ᱠᱚ ᱠᱟᱱᱟ ᱚᱞ ᱯᱟᱲᱦᱟᱣ? ᱵᱤᱠᱟᱥ ᱫᱚ ᱵᱟᱝ ᱫᱚᱨᱠᱟᱨ ᱠᱚ ᱠᱟᱱᱟ ᱤᱥᱟᱭ ᱫᱚ? ᱪᱮᱫ ᱢᱩᱥᱞᱤᱢ ᱫᱚ ᱵᱟᱝ ᱫᱚᱨᱠᱟᱨ ᱠᱚ ᱠᱟᱱᱟ ᱵᱤᱠᱟᱥ? ᱪᱮᱫ ᱦᱤᱱᱫᱩ ᱫᱚ ᱵᱟᱝ ᱫᱚᱨᱠᱟᱨ ᱠᱚ ᱠᱟᱱᱟ ᱵᱤᱠᱟᱥ? ᱩᱱᱠᱩ ᱦᱚᱸᱛᱚ, ᱩᱱᱠᱩᱣᱟᱜ ᱦᱚᱸᱛᱚ ᱯᱮ ᱠᱟᱹᱢᱤᱭᱮᱫ ᱜᱮᱭᱟ, ᱩᱱᱠᱩᱣᱟᱜ ᱦᱚᱸᱛᱚ ᱵᱤᱠᱟᱥ ᱯᱮ ᱠᱟᱹᱢᱤᱭᱮᱫ ᱜᱮᱭᱟ᱾ ᱢᱮᱱᱠᱷᱟᱱ ᱩᱱᱠᱩᱣᱟᱜ ᱯᱚᱨᱚᱵᱽ ᱨᱮᱫᱚ ᱦᱟᱱᱮ ᱞᱟᱹᱴᱩ ᱞᱟᱹᱴᱩ ᱵᱮᱱᱟᱨ ᱯᱳᱥᱴᱟᱨ ᱯᱮ ᱪᱷᱟᱯᱟ ᱦᱚᱪᱚᱭᱟ, ᱟᱨ ᱥᱩᱵᱷᱠᱟᱢᱱᱟ ᱯᱮ ᱮᱢᱚᱜᱼᱟ, ᱥᱟᱹᱜᱩᱱ ᱡᱚᱦᱟᱨ ᱯᱮ ᱮᱢᱚᱜᱼᱟ, ᱟᱨ ᱜᱚᱴᱟ ᱵᱟᱡᱟᱨ ᱯᱮ ᱮᱥᱮᱫ ᱠᱟᱜᱼᱟ᱾ ᱟᱨ ᱟᱞᱮᱭᱟᱜ ᱯᱚᱨᱚᱵᱽ ᱨᱮᱫᱚ ᱪᱮᱫ ᱜᱮ ᱵᱟᱝ, ᱵᱷᱟᱸᱰᱟᱱ ᱚᱲᱟᱜ ᱞᱮᱠᱟ ᱜᱚᱴᱟ ᱵᱟᱡᱟᱨ ᱱᱤᱥᱩᱱ ᱜᱮ ᱛᱟᱦᱮᱱᱟ᱾ ᱟᱞᱮ ᱫᱚ ᱫᱤᱞ ᱛᱮᱫᱚ ᱪᱳᱴ ᱫᱚ ᱵᱟᱞᱮ ᱵᱩᱡᱷᱟᱹᱣ ᱫᱟ ᱥᱮ ᱪᱮᱫ? ᱟᱞᱮ ᱵᱚᱦᱩᱛ ᱫᱤᱞ ᱯᱩᱨᱟᱹ, ᱢᱚᱱᱮ ᱯᱩᱨᱟᱹ ᱨᱟᱜ ᱮᱫ ᱛᱟᱞᱮᱭᱟ ᱟᱞᱮᱭᱟᱜ, ᱡᱮ ᱟᱞᱮᱭᱟᱜ ᱯᱚᱨᱚᱵᱽ ᱞᱟᱹᱜᱤᱫ ᱫᱚ ᱟᱯᱮᱭᱟᱜ ᱱᱟᱥᱮ ᱦᱚᱸ ᱫᱟᱭᱟ ᱫᱩᱞᱟᱹᱲ ᱵᱟᱹᱱᱩᱜᱼᱟ᱾ ᱡᱩᱫᱤ ᱫᱟᱭᱟ ᱫᱩᱞᱟᱹᱲ ᱛᱟᱦᱮᱸ ᱠᱚᱜᱼᱟ, ᱛᱚ ᱯᱩᱨᱟᱹ ᱵᱟᱡᱟᱨ ᱯᱮ ᱯᱮᱨᱮᱡ ᱠᱮᱭᱟ "ᱥᱚᱦᱨᱟᱭ ᱠᱤ ᱥᱩᱵᱷᱠᱟᱢᱱᱟᱭ"᱾ ᱢᱮᱱᱠᱷᱟᱱ ᱟᱯᱮᱭᱟᱜ ᱪᱮᱫ ᱜᱮ ᱫᱟᱭᱟ ᱫᱩᱞᱟᱹᱲ ᱵᱟᱹᱱᱩᱜᱼᱟ ᱟᱞᱮᱭᱟᱜ ᱯᱚᱨᱚᱵᱽ ᱵᱟᱵᱚᱫ ᱛᱮ᱾ ᱟᱞᱮ ᱫᱚ ᱟᱹᱰᱤ ᱠᱟᱹᱴᱤᱡ ᱯᱮ ᱵᱩᱡᱷᱟᱹᱣ ᱠᱮᱫ ᱞᱮᱭᱟ ᱟᱯᱮ ᱫᱚ᱾ ᱟᱹᱰᱤ ᱜᱟᱱ ᱦᱚᱲ ᱠᱚ ᱢᱮᱱ ᱛᱟᱦᱮᱱᱟ, "ᱱᱩᱭ ᱱᱮᱛᱟ ᱫᱚᱭ ᱵᱷᱟᱹᱞᱤ ᱜᱮᱭᱟ, ᱦᱟᱹᱱᱤ ᱱᱮᱛᱟ ᱫᱚᱭ ᱵᱷᱟᱹᱞᱤ ᱜᱮᱭᱟ, ᱱᱩᱭ ᱜᱮ ᱵᱷᱳᱴ ᱵᱚᱱ ᱮᱢᱟᱭᱟ", ᱚᱠᱚᱭᱴᱟᱜ ᱜᱮ ᱵᱷᱳᱴ ᱵᱟᱵᱚᱱ ᱮᱢᱟ ᱠᱚᱣᱟ᱾ ᱮᱠ ᱱᱚᱢᱵᱚᱨ ᱱᱩᱠᱩ ᱟᱵᱚ ᱞᱟᱹᱜᱤᱫ ᱛᱮ ᱪᱮᱫ ᱦᱚᱸ ᱵᱮᱥ ᱦᱩᱫᱤᱥ ᱣᱟᱞᱟ ᱵᱟᱝ ᱠᱟᱱᱟ ᱠᱚ᱾ ᱡᱩᱫᱤ ᱵᱮᱥ ᱦᱩᱫᱤᱥ ᱣᱟᱞᱟ ᱠᱚ ᱛᱟᱦᱮᱸ ᱠᱚᱜᱼᱟ, ᱛᱚ ᱵᱤᱫᱷᱟᱭᱚᱠ ᱡᱩᱫᱤ ᱵᱮᱥ ᱦᱩᱫᱤᱥ ᱣᱟᱞᱟᱭ ᱛᱟᱦᱮᱸ ᱠᱚᱜᱼᱟ ᱟᱹᱫᱤᱵᱟᱹᱥᱤ ᱞᱟᱹᱜᱤᱫ, ᱛᱚᱵᱮ ᱫᱚ ᱵᱮᱱᱟᱨ ᱯᱳᱥᱴᱟᱨ ᱛᱮᱠᱚ ᱯᱮᱨᱮᱡ ᱠᱮᱭᱟ ᱵᱟᱡᱟᱨ, "ᱥᱚᱦᱨᱟᱭ ᱠᱤ ᱥᱩᱵᱷᱠᱟᱢᱱᱟᱭ, ᱥᱚᱦᱨᱟᱭ ᱠᱤ ᱵᱟᱫᱷᱟᱭ ᱦᱳ, ᱥᱚᱦᱨᱟᱭ ᱞᱟᱹᱜᱤᱫ ᱥᱟᱹᱜᱩᱱ ᱡᱚᱦᱟᱨ"᱾ ᱩᱱᱟᱹᱜ ᱢᱟᱨᱟᱝ ᱯᱚᱨᱚᱵᱽ ᱠᱟᱱ ᱛᱟᱞᱮᱭᱟ, ᱟᱨ ᱪᱮᱫ ᱟᱯᱮ ᱫᱚ ᱛᱤᱡᱩ ᱯᱮ ᱵᱩᱡᱷᱟᱹᱣ ᱠᱮᱫ ᱞᱮᱭᱟ ᱥᱮ ᱪᱮᱫ? ᱚᱱᱟ ᱩᱱᱠᱩ ᱤᱭᱟᱹ ᱨᱮᱱ, ᱞᱮᱰ ᱨᱮᱱ ᱛᱤᱡᱩ ᱯᱮ ᱵᱩᱡᱷᱟᱹᱣ ᱠᱮᱫ ᱞᱮᱭᱟ ᱥᱮ ᱪᱮᱫ? ᱟᱞᱮ ᱞᱟᱹᱜᱤᱫ ᱪᱮᱫ ᱜᱮ ᱵᱟᱯᱮ ᱪᱷᱟᱯᱟ ᱦᱚᱪᱚᱭᱮᱫᱟ? ᱦᱮᱸ, ᱡᱩᱫᱤ ᱵᱟᱯᱮ ᱪᱷᱟᱯᱟ ᱦᱚᱪᱚᱭᱮᱫᱟ ᱟᱞᱮ ᱞᱟᱹᱜᱤᱫ, ᱛᱚ ᱚᱠᱚᱭ ᱡᱟᱹᱛ ᱞᱟᱹᱜᱤᱫ ᱜᱮ, ᱚᱠᱚᱭ ᱫᱷᱚᱨᱚᱢ ᱦᱚᱲ ᱞᱟᱹᱜᱤᱫ ᱜᱮ ᱟᱞᱚᱯᱮ ᱪᱷᱟᱯᱟ ᱦᱚᱪᱚᱭᱟ, ᱛᱚᱵᱮᱧ ᱢᱟᱱᱟᱣ ᱯᱮᱭᱟ᱾ ᱢᱮᱱᱠᱷᱟᱱ ᱵᱟᱝ, ᱫᱩᱨᱜᱟ ᱯᱩᱡᱟ ᱨᱮᱫᱚ ᱯᱮ ᱪᱷᱟᱯᱟ ᱦᱚᱪᱚᱭ ᱜᱮᱭᱟ᱾ ᱪᱮᱫᱟᱜ ᱥᱮ ᱩᱱᱠᱩ ᱫᱚᱯᱮ ᱤᱡᱽᱡᱚᱛᱮᱫ ᱠᱚᱣᱟ, ᱩᱱᱠᱩ ᱫᱚ ᱥᱚᱱᱢᱟᱱ ᱯᱮ ᱮᱢᱟ ᱠᱚ ᱠᱟᱱᱟ᱾ ᱢᱩᱥᱞᱤᱢᱟᱜ ᱯᱚᱨᱚᱵᱽ ᱨᱮᱦᱚᱸ ᱯᱮ ᱪᱷᱟᱯᱟ ᱦᱚᱪᱚᱭ ᱜᱮᱭᱟ, ᱥᱟᱱᱟᱢ ᱦᱚᱲᱟᱜ ᱯᱚᱨᱚᱵᱽ ᱨᱮᱯᱮ ᱪᱷᱟᱯᱟ ᱦᱚᱪᱚᱭᱟ᱾ ᱢᱮᱱᱠᱷᱟᱱ ᱟᱞᱮ ᱞᱟᱹᱜᱤᱫ ᱪᱷᱟᱯᱟ ᱞᱟᱹᱜᱤᱫ ᱫᱚ ᱟᱯᱮ ᱴᱷᱮᱱ ᱫᱚ ᱯᱩᱭᱥᱟᱹ ᱫᱚ ᱵᱟᱹᱱᱩᱜᱼᱟ᱾ ᱢᱮᱱ ᱯᱮ ᱪᱮᱫ ᱱᱚᱣᱟ ᱯᱚᱭᱥᱟᱢ ᱠᱷᱚᱨᱪᱟ ᱜᱤᱰᱤ ᱠᱟᱜᱼᱟ? ᱟᱨ ᱫᱩᱞᱟᱹᱲ ᱫᱚᱯᱮ ᱫᱮᱠᱷᱟᱣᱟ᱾ ᱡᱚᱠᱷᱚᱱ ᱤᱞᱮᱠᱥᱚᱱ ᱨᱮᱯᱮ ᱦᱤᱡᱩᱜᱼᱟ, ᱢᱮᱱ ᱯᱮ ᱟᱹᱫᱤᱵᱟᱹᱥᱤ ᱞᱟᱹᱜᱤᱫ ᱦᱟᱱᱟᱧ ᱠᱟᱹᱢᱤᱭᱟ, ᱱᱟᱣᱟᱧ ᱠᱟᱹᱢᱤᱭᱟ᱾ ᱢᱮᱱᱠᱷᱟᱱ ᱵᱟᱝ ᱫᱚᱯᱮ ᱠᱟᱹᱢᱤᱭᱮᱫᱟ ᱢᱚᱡᱽ ᱛᱮ ᱟᱹᱫᱤᱵᱟᱹᱥᱤ ᱞᱟᱹᱜᱤᱫ, ᱵᱟᱝ ᱫᱚ ᱟᱞᱮᱭᱟᱜ ᱯᱚᱨᱚᱵᱽ ᱞᱟᱹᱜᱤᱫ ᱛᱮ ᱢᱚᱱᱮ ᱥᱟᱞᱟᱜ ᱯᱮ ᱡᱚᱯᱲᱟᱜ ᱠᱟᱱᱟ, ᱪᱮᱫ ᱠᱷᱟᱡ ᱪᱮᱫ ᱜᱮ ᱵᱟᱝ᱾ ᱛᱚ ᱱᱚᱜᱼᱚ ᱱᱚᱝᱠᱟᱱ ᱠᱟᱛᱷᱟᱧ ᱢᱮᱱ ᱠᱮᱜᱼᱟ᱾ ᱛᱚ ᱵᱚᱭᱦᱟ ᱠᱚ, ᱤᱧ ᱟᱯᱮᱧ ᱢᱮᱛᱟ ᱯᱮᱭᱟ ᱡᱮ ᱧᱮᱞ ᱴᱷᱤᱠ ᱠᱚᱯᱮ ᱚᱠᱚᱭᱴᱟᱜ ᱱᱮᱛᱟ ᱥᱩᱵᱷᱠᱟᱢᱱᱟ ᱱᱤᱭᱟᱹ ᱫᱷᱟᱣ ᱠᱚ ᱮᱢᱚᱜ ᱠᱟᱱᱟ ᱥᱮ ᱵᱟᱝ, ᱵᱟᱡᱟᱨ ᱠᱚᱨᱮ ᱦᱳᱞᱰᱤᱝ ᱯᱳᱥᱴᱟᱨ ᱛᱮ ᱯᱮᱨᱮᱡᱚᱜ ᱠᱟᱱᱟ ᱥᱮ ᱵᱟᱝ᱾ ᱡᱩᱫᱤ ᱵᱟᱝ ᱯᱮᱨᱮᱡᱚᱜ ᱠᱟᱱᱟ, ᱛᱚ ᱵᱩᱡᱷᱟᱹᱣ ᱯᱮ ᱱᱩᱠᱩ ᱠᱚ ᱱᱮᱛᱟ ᱡᱟᱦᱟᱸ ᱛᱤᱱᱟᱹᱜ ᱢᱮᱱᱟᱜ ᱠᱚᱣᱟ, ᱟᱹᱫᱤᱵᱟᱹᱥᱤ ᱞᱟᱹᱜᱤᱫ ᱫᱚ ᱠᱷᱟᱹᱞᱤ ᱠᱚ ᱜᱷᱟᱹᱲᱤᱭᱟᱞᱤ ᱟᱸᱥᱩ ᱠᱚ ᱡᱚᱨᱚᱭ ᱛᱟᱦᱮᱱᱟ, ᱚᱱᱟ ᱠᱚ ᱢᱮᱱ ᱞᱮᱠᱟ᱾ ᱠᱷᱟᱹᱞᱤ ᱤᱱᱠᱟ ᱜᱮᱠᱚ ᱡᱚᱨᱚᱭ ᱛᱟᱦᱮᱱᱟ, ᱢᱟᱱᱮ ᱪᱮᱛᱟᱱ ᱪᱮᱛᱟᱱ ᱠᱚ ᱨᱟᱜᱽ ᱛᱟᱦᱮᱱᱟ ᱵᱟᱦᱟᱱᱟ ᱠᱟᱛᱮ ᱡᱮ ᱟᱹᱫᱤᱵᱟᱹᱥᱤ ᱞᱟᱹᱜᱤᱫ ᱫᱩᱞᱟᱹᱲ ᱢᱮᱱᱟᱜ ᱛᱟᱞᱮᱭᱟ, ᱪᱮᱫ ᱜᱮ ᱵᱟᱹᱱᱩᱜ ᱛᱟᱠᱚᱣᱟ᱾ ᱟᱨ ᱵᱟᱝᱠᱷᱟᱱ ᱫᱚ ᱩᱱᱟᱹᱜ ᱢᱟᱨᱟᱝ ᱯᱚᱨᱚᱵᱽ ᱯᱟᱨᱚᱢᱚᱜ ᱠᱟᱱᱟ, ᱜᱚᱴᱟ ᱵᱟᱡᱟᱨ ᱯᱮᱨᱮᱡ ᱠᱚᱜᱼᱟ, "ᱥᱚᱦᱨᱟᱭ ᱯᱚᱨᱚᱵᱽ ᱠᱮ ᱦᱟᱨᱫᱤᱠ ᱥᱩᱵᱷᱠᱟᱢᱱᱟᱭ", ᱢᱮᱱᱠᱷᱟᱱ ᱵᱟᱠᱚ ᱮᱢᱟ ᱵᱚᱱᱟ ᱱᱩᱠᱩ ᱫᱚ᱾ ᱱᱩᱠᱩ ᱫᱚ ᱟᱵᱚ ᱫᱚ ᱟᱹᱰᱤ ᱠᱟᱹᱴᱤᱡ ᱠᱚ ᱵᱩᱡᱷᱟᱹᱣ ᱟᱠᱟᱫ ᱵᱚᱱᱟ᱾ ᱵᱤᱪᱠᱚᱢ ᱟᱵᱚ ᱢᱟ ᱥᱮᱫᱟᱭ ᱢᱟᱹᱱᱢᱤ ᱠᱟᱱᱟ ᱵᱚᱱ, ᱟᱹᱰᱤ ᱥᱮᱫᱟᱭ ᱠᱷᱚᱱ᱾ ᱢᱮᱱᱠᱚ ᱥᱚᱦᱨᱟᱭ ᱫᱚ ᱛᱤᱱᱟᱹᱜ ᱢᱟᱨᱟᱝ ᱯᱚᱨᱚᱵᱽ ᱠᱟᱱ ᱛᱟᱯᱮᱭᱟ, ᱛᱤᱱᱟᱹᱜ ᱫᱤᱱ ᱨᱮᱱᱟᱜ ᱯᱚᱨᱚᱵᱽ ᱠᱟᱱ ᱛᱟᱯᱮᱭᱟ? ᱱᱚᱣᱟ ᱥᱮᱫᱟᱭ ᱠᱷᱚᱱ ᱞᱮ ᱢᱟᱱᱟᱣ ᱟᱹᱜᱩᱭᱮᱫᱟ᱾ ᱢᱮᱱᱠᱷᱟᱱ ᱫᱤᱯᱟᱵᱚᱞᱤ, ᱫᱩᱨᱜᱟ ᱯᱩᱡᱟ ᱱᱮ ᱥᱩᱨ ᱫᱤᱱ ᱠᱷᱚᱱ ᱠᱚ ᱢᱟᱱᱟᱣ ᱮᱫᱟ᱾ ᱢᱮᱱᱠᱷᱟᱱ ᱚᱱᱟ ᱞᱟᱹᱜᱤᱫ ᱫᱚ ᱞᱟᱹᱴᱩ ᱞᱟᱹᱴᱩ ᱵᱮᱱᱟᱨ ᱯᱳᱥᱴᱟᱨ ᱞᱟᱹᱜᱤᱫ ᱯᱚᱭᱥᱟ ᱠᱩᱞᱟᱹᱜ ᱠᱟᱱ ᱛᱟᱯᱮᱭᱟ, ᱟᱞᱮ ᱞᱟᱹᱜᱤᱫ ᱫᱚ ᱵᱟᱝ ᱠᱩᱞᱟᱹᱜ ᱛᱟᱯᱮᱭᱟ ᱟᱯᱮᱭᱟᱜ ᱫᱚ᱾ ᱟᱹᱰᱤ ᱡᱳᱨ ᱢᱚᱱᱮ ᱨᱟᱜ ᱮᱫ ᱛᱟᱞᱮᱭᱟ ᱟᱞᱮᱭᱟᱜ᱾ ᱪᱮᱫ ᱯᱮ ᱵᱩᱡᱷᱟᱹᱣ ᱠᱮᱜᱼᱟ ᱟᱯᱮ? ᱛᱚ ᱚᱱᱟ ᱤᱭᱟᱹᱛᱮ ᱢᱩᱪᱟᱹᱫ ᱨᱮᱧ ᱢᱮᱛᱟ ᱯᱮᱭᱟ, ᱡᱩᱫᱤ ᱱᱤᱛ ᱦᱚᱸ ᱫᱟᱭᱟ ᱫᱩᱞᱟᱹᱲ ᱢᱮᱱᱟᱜ ᱛᱟᱯᱮᱭᱟ, ᱛᱚ ᱱᱤᱛ ᱦᱚᱸ ᱪᱷᱟᱯᱟ ᱦᱚᱪᱚᱭ ᱯᱮ ᱟᱨ ᱵᱟᱡᱟᱨ ᱯᱮᱨᱮᱡ ᱠᱟᱯᱮ, ᱟᱞᱮ ᱠᱟᱹᱡ ᱠᱩᱥᱤ ᱞᱮ ᱵᱩᱡᱟ᱾ ᱠᱟᱹᱢᱤ ᱢᱟ ᱦᱩᱭᱩᱜ ᱜᱮ, ᱵᱤᱠᱟᱥ ᱠᱟᱹᱢᱤ ᱢᱟ ᱦᱩᱭᱩᱜ ᱜᱮ, ᱚᱱᱟ ᱢᱟ ᱥᱟᱱᱟᱢ ᱦᱚᱲ ᱞᱟᱹᱜᱤᱫ ᱯᱮ ᱠᱟᱹᱢᱤᱭᱮᱫ ᱜᱮᱭᱟ ᱥᱮ᱾ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱭᱟᱹ ᱜᱮ ᱠᱟᱛᱷᱟ ᱛᱟᱦᱮᱸ ᱠᱟᱱᱟ᱾ ᱛᱚ ᱵᱚᱭᱦᱟ ᱠᱚ, ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱡᱩᱫᱤ ᱯᱮ ᱠᱩᱥᱤᱭᱟᱜ ᱠᱷᱟᱱ, ᱥᱟᱶᱛᱮ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱦᱚᱲ ᱠᱚᱴᱷᱮᱱ ᱥᱮᱭᱟᱨ ᱛᱟᱵᱚᱱ ᱯᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾